ᱫᱚᱞᱮ ᱦᱮᱡ ᱛᱤᱭᱳᱜ ᱠᱮᱫᱟ ᱞᱩᱜᱩ ᱵᱩᱨᱩ᱾ ᱜᱟᱹᱰᱤ ᱞᱟᱜᱟᱣ ᱠᱟᱛᱮ ᱞᱮ ᱦᱤᱡᱩᱜ ᱠᱟᱱᱟ ᱛᱟᱭᱚᱢ ᱵᱷᱤᱛᱨᱤ ᱥᱮᱫ ᱢᱮᱞᱟ ᱧᱮᱞ᱾ ᱱᱚᱜᱼᱚᱭ ᱱᱚᱝᱠᱟ᱾ ᱱᱤᱛᱚᱜ ᱫᱚ ᱦᱩᱭᱩᱜ ᱞᱟᱜᱟᱣ ᱵᱟᱭ ᱠᱟᱱᱟ 3:04᱾ ᱟᱨ ᱟᱞᱮ ᱦᱮᱡ ᱛᱤᱭᱳᱜ ᱠᱮᱫᱟ ᱱᱤᱛᱚᱜ ᱱᱮᱜᱼᱮ ᱱᱤᱛ ᱱᱤᱛ ᱜᱮ᱾ ᱟᱫᱚ ᱞᱟᱦᱟ ᱥᱮᱫ᱾ ᱱᱚᱰᱮ ᱫᱚ ᱦᱟᱸᱜ ᱧᱤᱫᱟᱹ ᱧᱮᱞᱚᱜ ᱢᱚᱡᱽ ᱫᱚ, ᱢᱚᱡᱽ ᱫᱚ᱾ ᱚᱸᱰᱮ ᱠᱚ ᱞᱟᱜᱟᱣ ᱟᱠᱟᱫ ᱵᱟᱹᱛᱤ ᱠᱚ᱾ ᱟᱫᱚ ᱚᱱᱟ ᱵᱟᱹᱛᱤ ᱫᱚ ᱱᱤᱛᱚᱜ ᱵᱟᱠᱚ ᱡᱩᱞ ᱠᱟᱫᱟ᱾ ᱢᱟᱨᱥᱟᱞ ᱜᱮᱛᱮ ᱧᱤᱫᱟᱹ ᱥᱮᱫ ᱠᱚ ᱢᱟᱨᱥᱟᱞᱟ ᱦᱟᱸᱜ, ᱛᱚᱠᱷᱚᱱ ᱢᱚᱡᱽ ᱧᱮᱞᱚᱜ ᱢᱚᱡᱽ ᱫᱚ᱾ ᱟᱨ ᱤᱧ ᱩᱫᱩᱜ ᱯᱮᱭᱟ ᱦᱟᱸᱜ ᱧᱤᱫᱟᱹ ᱱᱟᱡᱟᱨᱟ ᱪᱮᱫ ᱞᱮᱠᱟ ᱧᱮᱞᱚᱜᱼᱟ ᱢᱮᱱᱛᱮ ᱱᱚᱣᱟ ᱤᱭᱟᱹᱨᱮ ᱵᱟᱹᱛᱤ ᱡᱩᱞ ᱠᱟᱛᱮᱫ᱾ ᱱᱚᱣᱟ ᱫᱚ ᱨᱳᱰ, ᱞᱟᱞᱯᱟᱹᱱᱤᱭᱟᱹ ᱨᱮᱭᱟᱜ ᱢᱮᱱ ᱨᱳᱰ᱾ ᱢᱚᱴᱟᱢᱩᱴᱤ ᱵᱷᱤᱲ᱾ ᱱᱚᱣᱟ ᱫᱚ ᱠᱟᱱᱟ ᱵᱚᱞᱚᱜ ᱨᱮᱭᱟᱜ ᱜᱮᱴ, ᱵᱚᱞᱚᱜ ᱜᱮᱴ, ᱞᱩᱜᱩᱵᱩᱨᱩ ᱨᱮᱭᱟᱜ ᱢᱮᱱ ᱜᱮᱴ, ᱡᱟᱦᱟᱸ ᱠᱚ ᱢᱮᱛᱟᱜ ᱠᱟᱱ, ᱚᱱᱟ ᱵᱮᱥ ᱠᱚ ᱵᱮᱱᱟᱣ ᱴᱷᱤᱠ ᱠᱟᱫᱟ᱾ ᱱᱚᱜᱼᱚᱭ ᱱᱚᱝᱠᱟ ᱦᱚᱲ ᱠᱚ ᱫᱮᱡᱚᱜ ᱠᱟᱱᱟ, ᱚᱱᱟ ᱛᱟᱭᱚᱢ ᱛᱮ ᱟᱹᱞᱤᱧ ᱦᱚᱸ ᱢᱚᱴᱟᱢᱩᱴᱤᱧ ᱫᱮᱡᱚᱜ ᱠᱟᱱᱟ᱾ ᱟᱨ ᱱᱚᱛᱮ ᱡᱟᱦᱟᱸ ᱵᱚᱱ ᱧᱮᱞᱮᱫ ᱠᱚᱣᱟ, ᱚᱸᱰᱮ ᱫᱚ ᱦᱟᱱᱮ ᱜᱮᱴ, ᱚᱸᱰᱮ ᱫᱚ ᱦᱟᱱᱮ ᱡᱟᱦᱟᱸᱭ ᱠᱚ ᱫᱮᱡᱚᱜ ᱵᱩᱨᱩ, ᱚᱱᱟ ᱨᱮ ᱜᱮᱴ ᱠᱟᱱᱟ, ᱚᱸᱰᱮ ᱠᱷᱚᱱ ᱠᱚ ᱫᱮᱡᱚᱜᱼᱟ᱾ ᱞᱟᱦᱟ ᱫᱚ ᱵᱟᱝ ᱛᱟᱦᱮᱸ ᱠᱟᱱᱟ, ᱱᱮᱥ ᱠᱚ ᱵᱮᱱᱟᱣ ᱠᱟᱫᱟ ᱱᱚᱣᱟ ᱜᱮᱴ ᱠᱚᱫᱚ᱾ ᱵᱟᱠᱷᱟᱡ ᱱᱚᱣᱟ ᱫᱚ ᱜᱮᱴ ᱠᱚᱫᱚ ᱵᱟᱝ ᱛᱟᱦᱮᱸ ᱠᱟᱱᱟ, ᱱᱚᱝᱠᱟ ᱫᱚ ᱵᱟᱠᱚ ᱵᱮᱱᱟᱣ ᱟᱠᱟᱫ ᱛᱟᱦᱮᱱᱟ, ᱮᱭᱥᱮ ᱜᱮ ᱛᱟᱦᱮᱸ ᱠᱟᱱᱟ᱾ ᱚᱱᱛᱮ ᱠᱚ ᱫᱮᱡᱚᱜᱼᱟ ᱦᱟᱱᱛᱮ, ᱟᱫᱚ ᱤᱧ ᱫᱚ ᱚᱱᱛᱮ ᱵᱟᱹᱧ ᱫᱮᱡᱚᱜ ᱠᱟᱱᱟ᱾ ᱱᱚᱸᱰᱮ ᱦᱟᱸᱜ ᱯᱷᱤᱨᱤᱧ ᱩᱫᱩᱜ ᱟᱯᱮ ᱠᱟᱱᱟ, ᱧᱮᱞ ᱯᱮ᱾ ᱦᱟᱱᱛᱮ ᱫᱚ ᱵᱟᱵᱚᱱ ᱪᱟᱞᱟᱜᱼᱟ ᱟᱵᱚ ᱫᱚ, ᱱᱚᱸᱰᱮ ᱠᱷᱚᱡ ᱵᱚᱱ ᱨᱩᱣᱟᱹᱲᱟ᱾ ᱟᱨᱦᱚᱸ ᱧᱤᱫᱟᱹ ᱫᱚ ᱦᱟᱸᱜ ᱢᱚᱡᱽ ᱧᱮᱞᱚᱜᱼᱟ, ᱯᱩᱨᱟᱹ ᱵᱟᱹᱛᱤ ᱠᱚ ᱞᱟᱜᱟᱣ ᱠᱟᱜᱼᱟ ᱥᱮ, ᱧᱤᱫᱟᱹᱧ ᱩᱫᱩᱜ ᱯᱮᱭᱟ ᱪᱮᱫ ᱞᱮᱠᱟ ᱧᱮᱞᱚᱜᱼᱟ ᱢᱮᱱᱛᱮ᱾ ᱱᱤᱭᱟᱹ ᱫᱚ ᱯᱷᱤᱞᱦᱟᱞ ᱱᱤᱝᱠᱟ ᱧᱮᱞ ᱯᱮ, ᱧᱤᱫᱟᱹ ᱞᱮᱱ ᱜᱮ ᱦᱟᱸᱜ, ᱟᱹᱭᱩᱵ ᱨᱮ ᱱᱟᱡᱟᱨᱟᱧ ᱩᱫᱩᱜ ᱯᱮᱭᱟ ᱟᱨᱦᱚᱸ᱾ ᱟᱨ ᱱᱚᱛᱮ ᱫᱚ ᱱᱚᱜᱼᱚᱭ ᱟᱨᱦᱚᱸᱧ ᱨᱩᱣᱟᱹᱲ ᱛᱟᱭᱚᱢ ᱥᱮᱫ ᱜᱮ ᱱᱤᱛᱚᱜ ᱫᱚ᱾ ᱚᱠᱟ ᱥᱮᱫ ᱨᱮ ᱥᱩᱲᱟᱹ ᱢᱤᱫᱴᱮᱡ ᱠᱚᱲᱟ ᱚᱱᱛᱮ ᱨᱮ ᱢᱮᱱᱟᱭᱟ, ᱥᱩᱲᱟᱹ ᱡᱚᱢ ᱫᱟᱭ᱾ ᱟᱫᱚ ᱩᱱᱤᱧ ᱧᱮᱞ ᱞᱟᱭ ᱜᱮ᱾ ᱱᱚᱜᱼᱚᱭ ᱴᱷᱮᱸᱜᱟ ᱟᱨ ᱯᱩᱨᱟᱹ ᱠᱚ ᱟᱹᱜᱩ ᱠᱟᱫᱟ ᱱᱚᱰᱮ ᱫᱚ᱾ ᱟᱹᱰᱤ ᱩᱛᱟᱹᱨ ᱦᱚᱲ ᱢᱮᱱᱟᱜ ᱠᱚᱣᱟ, ᱦᱚᱲ ᱟᱨ ᱵᱩᱜᱤᱛᱮ ᱠᱚ ᱦᱮᱡ ᱠᱟᱱᱟ ᱧᱮᱞ ᱧᱮᱞ᱾ ᱟᱨ ᱱᱤᱛᱚᱜ ᱠᱷᱟᱹᱞᱤ ᱤᱭᱟᱹ ᱥᱮᱱᱚᱜ ᱠᱟᱱᱟ, ᱯᱩᱡᱟᱹ ᱡᱟᱭᱜᱟ ᱥᱮᱱᱚᱜ ᱠᱟᱱᱟ᱾ ᱟᱨ ᱦᱟᱸᱜ ᱤᱧ ᱩᱫᱩᱜ ᱯᱮᱭᱟ ᱢᱮᱞᱟ ᱥᱮᱱᱟᱜ, ᱚᱱᱟ ᱫᱚ ᱦᱟᱸᱜ ᱮᱴᱟᱜ ᱵᱷᱤᱰᱤᱭᱳ ᱨᱮ᱾ ᱱᱚᱣᱟ ᱫᱚ ᱠᱷᱟᱹᱞᱤ ᱯᱩᱡᱟᱹ ᱡᱟᱭᱜᱟᱧ ᱩᱫᱩᱜ ᱯᱮᱭᱟ, ᱚᱠᱟ ᱥᱮᱫ ᱠᱚ ᱯᱩᱡᱟᱹ ᱪᱟᱞᱟᱜᱼᱟ, ᱯᱩᱡᱟᱹ ᱞᱟᱹᱜᱤᱫ᱾ ᱟᱨ ᱡᱷᱟᱨᱱᱟ ᱦᱟᱸᱜ᱾ ᱟᱨ ᱠᱷᱟᱹᱞᱤ ᱧᱮᱞ ᱯᱮ ᱱᱚᱛᱮ ᱫᱚ ᱵᱷᱤᱲ, ᱫᱮᱡᱚᱜ ᱦᱚᱲᱟᱜ ᱵᱷᱤᱲ ᱠᱟᱱᱟ᱾ ᱱᱮᱛᱟᱨ ᱦᱚᱲ ᱠᱚ ᱫᱮᱡᱚᱜ ᱠᱟᱱᱟ᱾ ᱟᱫᱚ ᱱᱩᱠᱩ ᱫᱚᱠᱚ ᱯᱷᱮᱰᱚᱜ ᱠᱟᱱᱟ, ᱩᱱᱠᱩ ᱫᱚ ᱦᱚᱞᱟ ᱠᱚ ᱦᱮᱡ ᱞᱮᱱᱟ᱾ ᱟᱨ ᱛᱮᱦᱮᱧ ᱦᱚᱸ ᱟᱹᱰᱤ ᱩᱛᱟᱹᱨ ᱦᱚᱲ ᱠᱚ ᱦᱮᱡ ᱠᱟᱱᱟ, ᱛᱮᱦᱮᱧ ᱦᱚᱸ ᱟᱭᱢᱟ ᱩᱛᱟᱹᱨ ᱦᱚᱲ ᱠᱚ ᱫᱮᱡᱚᱜ ᱠᱟᱱᱟ ᱦᱟᱸᱜ᱾ ᱟᱨ ᱡᱚᱛᱚ ᱦᱮᱱᱟᱜᱼᱟ ᱟᱵᱚ ᱦᱚᱲᱟᱜ ᱡᱟᱦᱟᱸ ᱵᱚᱱ ᱯᱟᱹᱧᱪᱤ ᱥᱟᱹᱲᱤ ᱠᱚ, ᱚᱨᱚᱝ ᱟᱜ ᱠᱚ ᱢᱮᱱᱟᱜᱼᱟ ᱦᱟᱸᱜ᱾ ᱛᱚ ᱫᱮᱞᱟ ᱦᱟᱱᱛᱮ ᱵᱚᱱ ᱧᱮᱞ ᱞᱮᱜᱮ ᱱᱤᱛᱚᱜ ᱫᱚ᱾ ᱡᱟᱦᱟᱸ ᱥᱮᱫ ᱠᱚ ᱮᱢᱚᱜ ᱠᱟᱱ ᱥᱩᱲᱟᱹ, ᱚᱱᱟ ᱥᱩᱲᱟᱹ ᱵᱚᱱ ᱧᱮᱞ ᱟᱹᱜᱩ ᱞᱮᱜᱮ, ᱵᱚᱱ ᱡᱚᱢ ᱢᱚᱡᱟᱭᱟ ᱦᱟᱸᱜ᱾ ᱟᱨ ᱦᱟᱸᱜ ᱱᱚᱛᱮ ᱫᱚ ᱢᱮᱱᱟᱜᱼᱟ ᱢᱚᱧᱪ, ᱡᱟᱦᱟᱸ ᱫᱚ ᱠᱚ ᱦᱤᱡᱩᱜᱼᱟ ᱯᱮᱲᱟ ᱠᱚ, ᱱᱮᱣᱛᱟ ᱟᱠᱟᱫ ᱠᱚ ᱩᱱᱠᱩ ᱠᱚ ᱫᱩᱲᱩᱵ ᱞᱟᱹᱜᱤᱫ ᱥᱮ ᱮᱱᱮᱡ ᱥᱮᱨᱮᱧ ᱠᱚ ᱡᱟᱦᱟᱸ ᱯᱮᱲᱟ ᱠᱚ ᱦᱤᱡᱩᱜ ᱠᱟᱱ ᱩᱱᱠᱩ ᱞᱟᱹᱜᱤᱫ ᱦᱟᱸᱜ ᱱᱚᱣᱟ ᱫᱚ᱾ ᱱᱚᱜᱼᱚ ᱱᱤᱭᱟᱹ ᱢᱚᱧᱪ ᱥᱮᱫ ᱫᱚ ᱦᱟᱸᱜ, ᱢᱚᱧᱪ ᱨᱮᱫᱚ ᱟᱨ ᱱᱟᱥᱮ ᱱᱟᱥᱮ ᱫᱚ ᱪᱮᱫ ᱪᱚᱠᱚ ᱵᱮᱴᱷᱚᱠ ᱫᱟ ᱟᱠᱚ ᱦᱟᱸᱜ ᱱᱚᱰᱮᱱ ᱠᱚ ᱞᱟᱹᱴᱩ ᱚᱸᱰᱮ ᱫᱚ ᱢᱮᱱᱟᱜ ᱠᱚᱣᱟ᱾ ᱱᱚᱜᱼᱚᱭ ᱱᱮᱛᱟᱨ ᱫᱚ ᱠᱚ ᱫᱩᱲᱩᱵ ᱵᱟᱲᱟ ᱟᱠᱟᱱᱟ᱾ ᱱᱚᱜᱼᱚᱭ ᱱᱤᱛᱚᱜ ᱵᱚᱱ ᱧᱮᱞᱮᱫ ᱠᱟᱱ ᱱᱚᱣᱟ ᱫᱚ ᱞᱩᱜᱩ ᱵᱟᱵᱟ ᱟᱨ ᱞᱩᱜᱩ ᱟᱭᱳᱣᱟᱜ ᱚᱱᱟ ᱪᱷᱟᱴᱠᱟ ᱫᱩᱣᱟᱹᱨ᱾ ᱚᱸᱰᱮ ᱚᱞ ᱦᱚᱸᱠᱚ ᱚᱞ ᱠᱟᱜᱼᱟ, ᱫᱷᱤᱨᱤ ᱠᱟᱯᱟᱴ, ᱫᱷᱤᱨᱤ ᱜᱚᱲ ᱠᱟᱯᱟᱴ ᱚᱸᱰᱮ ᱢᱮᱱᱟᱜᱼᱟ᱾ ᱚᱸᱰᱮ ᱯᱮ ᱧᱮᱞ ᱧᱟᱢ ᱮᱫᱟ, ᱚᱱᱮ ᱚᱞ ᱠᱚ ᱚᱞ ᱩᱛᱟᱹᱨ ᱠᱟᱜᱼᱟ, ᱞᱩᱜᱩ ᱵᱟᱵᱟ ᱟᱨ ᱞᱩᱜᱩ ᱟᱭᱳᱣᱟᱜ ᱪᱷᱟᱴᱠᱟ ᱫᱩᱣᱟᱹᱨ ᱫᱷᱤᱨᱤ ᱜᱚᱲ ᱠᱟᱯᱟᱴ ᱠᱟᱱᱟ᱾ ᱟᱨ ᱱᱚᱰᱮ ᱫᱚ ᱡᱷᱟᱨᱱᱟ, ᱟᱨ ᱱᱚᱣᱟ ᱫᱚ ᱡᱷᱟᱨᱱᱟ, ᱱᱚᱰᱮ ᱠᱚ ᱯᱟᱭᱨᱟᱜᱼᱟ᱾ ᱱᱚᱰᱮ ᱯᱟᱭᱨᱟ ᱵᱟᱲᱟ ᱠᱟᱛᱮᱫ ᱚᱸᱰᱮ ᱫᱚ ᱠᱚ ᱪᱟᱞᱟᱜᱼᱟ ᱯᱩᱡᱟᱹ ᱞᱟᱹᱜᱤᱫ ᱛᱮ᱾ ᱛᱚ ᱱᱟᱥᱮ ᱚᱱᱟ ᱡᱷᱟᱨᱱᱟ ᱧᱮᱞ ᱧᱟᱢ ᱛᱟᱵᱚᱱ ᱯᱮ᱾ ᱡᱷᱟᱨᱱᱟ ᱨᱮ ᱛᱤᱱᱟᱹᱜ ᱦᱚᱲ ᱱᱚᱰᱮ, ᱛᱤᱱᱟᱹᱜ ᱢᱚᱡᱽ ᱫᱟᱜ ᱡᱚᱨᱚᱜ ᱠᱟᱱᱟ ᱧᱮᱞ ᱯᱮ ᱚᱸᱰᱮ ᱠᱷᱚᱡ᱾ ᱧᱮᱞ ᱜᱮ᱾ ᱱᱚᱜᱼᱚᱭ ᱡᱷᱟᱨᱱᱟ ᱧᱮᱞ ᱯᱮ, ᱤᱥᱠᱮ ᱵᱟᱫ ᱟᱹᱰᱤ ᱡᱳᱨ ᱚᱸᱰᱮ ᱱᱤᱛ ᱫᱚ ᱩᱱᱟᱹᱜ ᱦᱚᱲ ᱫᱚ ᱟᱹᱰᱤ ᱠᱚᱢ ᱧᱚᱜ ᱦᱚᱲ ᱠᱚ ᱯᱟᱭᱨᱟᱜ ᱠᱟᱱᱟ᱾ ᱚᱱᱮ ᱚᱱᱠᱟ ᱧᱮᱞᱚᱜᱼᱟ ᱡᱷᱟᱨᱱᱟ᱾ ᱚᱱᱛᱮ ᱱᱤᱛᱚᱜ ᱡᱟᱦᱟᱸ ᱧᱮᱞᱚᱜ ᱠᱟᱱᱟ, ᱚᱱᱟ ᱧᱤᱫᱟᱹ ᱨᱮᱭᱟᱜ ᱥᱤᱱ ᱪᱮᱫ ᱞᱮᱠᱟ ᱧᱮᱞᱚᱜ ᱠᱟᱱᱟ? ᱞᱟᱸᱫᱟ ᱪᱮᱫ ᱦᱟᱹᱱᱤ? ᱟᱸᱡᱚᱢ ᱞᱮᱫ ᱜᱮᱭᱟ ᱩᱱᱤ ᱦᱚᱸ᱾ ᱛᱤᱱᱟᱹᱜ ᱢᱚᱡᱽ᱾ ᱚᱠᱚᱭ ᱵᱮᱱᱟᱣ ᱞᱟᱹᱜᱤᱫ ᱱᱩᱭ? ᱤᱧ ᱫᱚ ᱵᱟᱹᱧ ᱢᱮᱱ ᱠᱟᱫᱟ᱾ ᱦᱳᱭ, ᱢᱮᱱᱟᱜ ᱠᱚᱣᱟ ᱵᱷᱤᱰᱤᱭᱳ᱾ आदिवासी धार्मिक स्थल है, जिसे आज छछूंदर के नाम से जानते हैं। ये धार्मिक स्थल बोकारो जिला के ललपनिया में है, जो रांची से करीब 69 किलोमीटर की दूरी पर है और रामगढ़ से 40 किलोमीटर की दूरी पर है। राखी पूर्णिमा के मौके पर संथाली आदिवासियों का एक बहुत बड़ा मेला लगता है, जिसे झारखंड के संथाल आदिवासी अपने देव लुगु बुरु की पूजा करते हैं, जिसमें उड़ीसा, बिहार, छत्तीसगढ़ और भी कई राज्य के संथाल आदिवासी इस मेले में आकर पूजा करते हैं। लुगु बुरु घंटाबाड़ी संथाली आदिवासियों की धार्मिक, सामाजिक और सांस्कृतिक पहचान से जुड़ी हुई है। माना जाता है कि लाखों सालों पहले लुगु बाबा की अध्यक्षता में उनके जन्म से मृत्यु तक के रीति रिवाज या फिर कह सकते हैं कि उनके संविधान की शुरुआत हुई थी। इस तरह देश के हर कोने में रह रहे संथाली आदिवासियों का एक केंद्र बन गया। संथाली आदिवासी के अनुसार लुगु बाबा की अध्यक्षता में 12 साल एक गुफा में रहा करते थे और इस गुफा का दूसरा मुख हुआ। ᱱᱚᱰᱮ ᱫᱚ ᱵᱩᱜᱤᱛᱮ ᱯᱷᱳᱴᱳᱜ ᱠᱟᱱᱟ ᱠᱚ᱾ ᱚᱠᱟ ᱥᱮᱫ? ᱟᱹᱰᱤ ᱟᱹᱰᱤ ᱥᱟᱨᱦᱟᱣ᱾ ᱟᱵᱚ ᱛᱟᱞᱟᱨᱮ ᱱᱤᱛᱚᱜ ᱮᱱᱮᱡ ᱥᱮᱨᱮᱧ ᱠᱚ ᱩᱫᱩᱜ ᱠᱮᱫ ᱛᱟᱵᱚᱱᱟ ᱢᱟᱹᱭ ᱵᱤᱴᱤ ᱠᱚ ᱜᱟᱫᱮᱞ ᱜᱟᱫᱮᱞ᱾ ᱟᱫᱚ ᱱᱚᱣᱟ ᱛᱟᱭᱱᱚᱢ ᱞᱤᱧ ᱱᱮᱣᱛᱟᱭᱮ ᱠᱟᱱᱟ ᱜᱩᱨᱩ ᱜᱚᱢᱠᱮ ᱡᱮᱨᱮᱫ ᱟᱠᱟᱫ ᱢᱟᱨᱥᱟᱞ